ᱥᱟᱱᱟᱢ ᱠᱚᱜᱮ ᱵᱚᱭᱦᱟ ᱟᱨ ᱢᱤᱥᱤ ᱠᱚ, ᱤᱧ ᱯᱟᱥᱴᱟ ᱥᱮᱫ ᱠᱷᱚᱱ ᱫᱚ ᱞᱟᱥᱟᱲᱦᱮᱫ ᱜᱚᱰ ᱡᱚᱦᱟᱨ᱾ ᱟᱨᱦᱚᱸ ᱢᱤᱫᱴᱟᱝ ᱱᱟᱣᱟ ᱢᱚᱴᱚ ᱵᱞᱚᱜ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱜᱮ ᱵᱤᱠᱨᱚᱢ ᱢᱟᱨᱰᱤ᱾ ᱟᱨ ᱛᱮᱦᱮᱧ ᱫᱚ ᱱᱟᱦᱟᱜ ᱜᱚᱬᱮᱥ ᱯᱩᱡᱟ ᱠᱟᱱᱟ, ᱟᱨ ᱜᱚᱬᱮᱥ ᱯᱩᱡᱟ ᱧᱮᱧᱮᱞ ᱱᱟᱦᱟᱜ ᱞᱮ ᱪᱟᱞᱟᱜ ᱠᱟᱱᱟ᱾ ᱟᱨ ᱚᱱᱟ ᱞᱟᱹᱜᱤᱫ ᱛᱮ ᱱᱟᱦᱟᱜ ᱩᱭᱦᱟᱹᱨ ᱠᱮᱫ ᱛᱟᱞᱟᱝ ᱢᱚᱴᱚ ᱵᱞᱚᱜ ᱵᱚ ᱠᱚᱨᱟᱣ ᱠᱟᱜᱼᱟ, ᱟᱨ ᱟᱯᱮ ᱦᱚᱸ ᱠᱟᱹᱡ ᱧᱮᱞ ᱧᱚᱜ ᱦᱚᱪᱚ ᱯᱮᱭᱟ᱾ ᱟᱨ ᱚᱠᱟ ᱚᱠᱟ ᱡᱟᱭᱜᱟ ᱠᱚᱞᱮ ᱪᱟᱞᱟᱜ ᱠᱟᱱᱟ, ᱛᱤᱱᱟᱹᱜ ᱥᱟᱺᱜᱤᱧ ᱥᱟᱺᱜᱤᱧ ᱞᱮ ᱪᱟᱞᱟᱜ ᱠᱟᱱᱟ, ᱚᱱᱟ ᱞᱟᱹᱜᱤᱫ ᱛᱮ ᱱᱚᱣᱟ ᱢᱚᱴᱚ ᱵᱞᱚᱜ ᱫᱚᱧ ᱥᱟᱡᱟᱣ ᱥᱟᱯᱲᱟᱣ ᱟᱠᱟᱫ ᱛᱟᱵᱚᱱ᱾ ᱟᱨ ᱛᱤᱱᱟᱹᱜ ᱦᱚᱲ ᱞᱮ ᱪᱟᱞᱟᱜ ᱠᱟᱱᱟ ᱟᱨ ᱚᱱᱟ ᱠᱚᱧ ᱫᱮᱠᱷᱟᱣ ᱧᱚᱜ ᱟᱵᱚᱱᱟ᱾ ᱟᱨ ᱱᱤᱛᱚᱜ ᱞᱮ ᱚᱰᱚᱠ ᱩᱛᱟᱹᱨ ᱠᱟᱱᱟ, ᱡᱟᱢᱫᱟ ᱥᱮᱫ ᱞᱮ ᱪᱟᱞᱟᱜ ᱠᱟᱱᱟ᱾ ᱡᱟᱢᱫᱟ ᱠᱚᱞᱮᱡᱽ ᱠᱚ ᱟᱨ ᱵᱟᱝ ᱥᱠᱩᱞ ᱠᱚᱞᱮ ᱫᱟᱬᱟ ᱟᱹᱜᱩ ᱧᱚᱜᱟ ᱱᱟᱦᱟᱜ᱾ ᱟᱨ ᱟᱫᱷᱟᱱ ᱠᱚᱫᱚ ᱠᱚ ᱢᱟᱲᱟᱝ ᱠᱟᱱᱟ ᱟᱨ ᱟᱞᱮ ᱜᱮ ᱱᱟᱦᱟᱜ ᱞᱮ ᱛᱟᱭᱚᱢ ᱠᱟᱱᱟ, ᱪᱮᱫᱟᱜ ᱥᱮ ᱵᱷᱤᱰᱤᱭᱳ ᱵᱮᱱᱟᱣ ᱵᱟᱠᱷᱨᱟ ᱜᱮᱞᱮ ᱛᱟᱭᱚᱢ ᱠᱟᱱᱟ ᱛᱟᱵᱚᱱ᱾ ᱟᱨ ᱫᱮᱞᱟ ᱚᱠᱟ ᱥᱮᱫ ᱨᱮᱵᱚ ᱥᱮᱴᱮᱨᱮᱫ ᱠᱚᱣᱟ ᱟᱨ ᱩᱱᱠᱩ ᱠᱚᱧ ᱫᱮᱠᱷᱟᱣ ᱧᱚᱜ ᱟᱵᱚᱱᱟ ᱛᱤᱱᱟᱹᱜ ᱥᱟᱺᱜᱤᱧ ᱞᱮ ᱪᱟᱞᱟᱜᱼᱟ᱾ ᱟᱨ ᱚᱠᱟ ᱴᱳᱴᱟᱞ ᱫᱚᱞᱮ ᱪᱟᱞᱟᱜ ᱠᱟᱱᱟ ᱛᱟᱵᱚᱱ ᱟᱴ ᱡᱚᱱ, ᱯᱮᱭᱟ ᱵᱟᱭᱤᱠ ᱛᱮᱞᱮ ᱪᱟᱞᱟᱜ ᱠᱟᱱᱟ᱾ ᱛᱚᱵᱮ ᱫᱮᱞᱟ ᱱᱚᱣᱟ ᱵᱞᱚᱜ ᱫᱚᱵᱚᱱ ᱮᱛᱚᱦᱚᱵ ᱩᱛᱟᱹᱨ ᱠᱟᱜᱼᱟ᱾ ᱟᱨ ᱮᱛᱚᱦᱚᱵ ᱢᱟ ᱮᱛᱚᱦᱚᱵ ᱮᱱᱟ, ᱛᱚ ᱡᱚᱛᱚ ᱦᱚᱲ ᱜᱮ ᱱᱚᱣᱟ ᱵᱞᱚᱜ ᱫᱚᱵᱚᱱ ᱧᱮᱞᱟ᱾ ᱟᱨ ᱛᱟᱵᱚᱱ ᱱᱚᱜᱼᱚᱭ ᱛᱚᱨᱟ ᱢᱤᱫᱴᱟᱝ ᱠᱚᱞᱮᱡᱽ ᱫᱚᱞᱮ ᱥᱮᱴᱮᱨ ᱠᱮᱜᱼᱟ, ᱱᱚᱣᱟ ᱛᱟᱞᱜᱟ ᱠᱚᱞᱮᱡᱽ ᱫᱚᱞᱮ ᱥᱮᱴᱮᱨ ᱠᱮᱜᱼᱟ᱾ ᱟᱨ ᱫᱮᱞᱟ ᱟᱨ ᱛᱚ ᱟᱨᱦᱚᱸ ᱢᱟᱲᱟᱝ ᱥᱮᱫ ᱵᱚ ᱪᱟᱞᱟᱜᱼᱟ᱾ ᱱᱚᱰᱮ ᱫᱚ ᱵᱟᱵᱚ ᱵᱚᱞᱚᱱᱟ, ᱱᱚᱰᱮ ᱫᱚ ᱠᱤᱪᱷᱩ ᱵᱷᱤᱲ ᱵᱚ ᱥᱮᱴᱮᱨ ᱦᱩᱭ ᱩᱛᱟᱹᱨ ᱮᱱᱟ᱾ ᱟᱨ ᱱᱚᱰᱮ ᱱᱟᱦᱟᱜ ᱢᱤᱫᱴᱟᱝ ᱯᱚᱞ ᱛᱟᱵᱚᱱ ᱠᱚ ᱵᱮᱱᱟᱣᱮᱜᱼᱟ, ᱟᱨ ᱫᱟᱜ ᱤᱫᱤ ᱛᱮ ᱱᱟᱦᱟᱜ ᱟᱹᱣᱨᱤ ᱠᱚ ᱦᱩᱭᱟ᱾ ᱟᱨ ᱱᱚᱛᱮ ᱨᱮ ᱠᱷᱩᱱᱴᱤ ᱠᱚᱫᱚ ᱱᱟᱦᱟᱜ ᱠᱚ ᱨᱟᱠᱟᱵ ᱩᱛᱟᱹᱨ ᱠᱟᱜᱼᱟ, ᱠᱤᱪᱷᱩ ᱜᱟᱱ ᱠᱚ ᱨᱟᱠᱟᱵ ᱠᱷᱟᱱ ᱦᱩᱭ ᱩᱛᱟᱹᱨ ᱮᱱᱟ᱾ ᱟᱨ ᱛᱟᱵᱚᱱ ᱱᱚᱛᱮ ᱞᱮ ᱥᱮᱴᱮᱨ ᱩᱛᱟᱹᱨ ᱠᱮᱫ ᱠᱚᱜᱮᱭᱟ᱾ ᱱᱚᱣᱟ ᱫᱚ ᱱᱟᱦᱟᱜ ᱵᱟᱹᱜᱤ ᱟᱹᱛᱩ ᱢᱟᱨᱟᱝ ᱴᱚᱞᱟ ᱠᱟᱱᱟ᱾ ᱟᱨ ᱱᱚᱣᱟ ᱵᱟᱹᱜᱤ ᱟᱹᱛᱩ ᱨᱮ ᱡᱟᱱᱛᱷᱟᱲ ᱦᱤᱞᱳᱜ ᱫᱚ ᱯᱨᱳᱜᱨᱟᱢ ᱠᱤᱪᱷᱩ ᱠᱚ ᱫᱚᱦᱚ ᱧᱚᱜ ᱠᱟᱜᱼᱟ᱾ ᱛᱚ ᱯᱩᱞᱤᱥ ᱛᱟᱵᱚᱱ ᱦᱟᱸᱜ ᱢᱮᱱᱟᱜ ᱠᱚᱣᱟ ᱚᱱᱛᱮ ᱨᱮ᱾ ᱯᱩᱞᱤᱥ ᱢᱮᱱᱟᱜ ᱠᱚᱣᱟ, ᱯᱩᱞᱤᱥ᱾ ᱟᱢ ᱢᱟᱲᱟᱝ ᱠᱷᱟᱹᱲᱩ ᱢᱮ, ᱡᱟᱦᱟᱸᱭ ᱢᱟᱲᱟᱝ ᱛᱟᱲᱟᱢ ᱛᱟᱭᱚᱢ ᱛᱮ ᱨᱩᱣᱟᱹᱲ ᱵᱤᱱ, ᱦᱮᱞᱢᱮᱴ ᱥᱟᱵ ᱛᱮ ᱦᱤᱡᱩᱜ ᱵᱤᱱ᱾ ᱫᱩ ᱟᱹᱜᱩ ᱪᱟᱜ ᱢᱮ ᱱᱟᱦᱟᱜ, ᱦᱮᱸ? ᱯᱩᱡᱟᱹ, ᱟᱢ ᱢᱮ᱾ ᱦᱮᱞᱢᱮᱴ ᱥᱟᱹᱨᱤ ᱧᱟᱢ ᱟᱹᱜᱩᱭ ᱢᱮ ᱟᱨ ᱵᱟᱝ᱾ ᱟᱯᱮ ᱟᱞᱚ ᱵᱤᱱ ᱤᱫᱤᱭᱟ᱾ ᱱᱚᱣᱟ ᱨᱮ ᱯᱩᱞᱤᱥ ᱛᱟᱵᱚᱱ ᱢᱮᱱᱟᱜ ᱟᱠᱟᱫ ᱠᱚᱣᱟ᱾ ᱯᱩᱞᱤᱥ ᱛᱟᱵᱚᱱ ᱦᱟᱸᱜ ᱢᱮᱱᱟᱜ ᱠᱚᱣᱟ᱾ ᱚᱠᱟ ᱥᱮᱫ ᱨᱮ ᱦᱟᱸᱜ ᱠᱚ ᱢᱮᱱᱮᱫᱼᱟ᱾ ᱯᱩᱞᱤᱥ ᱠᱚ ᱚᱠᱟ ᱥᱮᱫ ᱨᱮ ᱢᱮᱱᱟᱜ ᱠᱚᱣᱟ᱾ ᱛᱟᱦᱚᱞᱮ ᱯᱟᱨᱚᱢᱚᱜ ᱟᱵᱚᱱ ᱛᱟᱵᱚᱱ᱾ ᱟᱨ ᱱᱚᱛᱮ ᱨᱮ ᱯᱩᱞᱤᱥ ᱛᱟᱵᱚᱱ ᱦᱟᱸᱜ ᱢᱮᱱᱟᱜ ᱟᱠᱟᱫ ᱠᱚᱣᱟ᱾ ᱟᱨ ᱦᱮᱞᱢᱮᱴ ᱠᱚ ᱪᱮᱠᱤᱝ ᱮᱫᱟ ᱛᱟᱵᱚᱱ, ᱦᱮᱞᱢᱮᱴ ᱜᱮ᱾ ᱮᱭ ᱴᱟᱭᱢᱤᱝ ᱠᱚ ᱛᱟᱵᱚᱱ ᱢᱮᱱᱟᱜ ᱠᱚᱣᱟ᱾ ᱟᱨ ᱛᱟᱵᱚᱱ ᱡᱟᱱᱛᱟᱲ ᱧᱮᱞ ᱠᱚ ᱦᱤᱡᱩᱜ ᱠᱷᱟᱱ ᱦᱮᱞᱢᱮᱴ ᱫᱚ ᱛᱟᱵᱚᱱ ᱥᱟᱵ ᱧᱚᱜ ᱠᱟᱜ ᱯᱮ᱾ ᱟᱨ ᱱᱚᱰᱮ ᱠᱚ ᱮᱥᱮᱫ ᱫᱟ ᱨᱟᱦᱟ ᱡᱟᱹᱥᱛᱤ ᱯᱩᱞᱤᱥ ᱫᱚ ᱛᱟᱵᱚᱱ, ᱡᱟᱢᱛᱟᱲᱟ ᱯᱩᱞᱤᱥ ᱫᱚ᱾ ᱟᱨ ᱠᱤᱪᱷᱩ ᱜᱷᱟᱹᱲᱤᱡ ᱠᱚ ᱛᱟᱦᱮᱱᱟ, ᱩᱱᱠᱩ ᱯᱩᱞᱤᱥ ᱠᱚ ᱩᱴᱷᱟᱹᱣ ᱮᱱᱟ᱾ ᱟᱨ ᱱᱚᱰᱮ ᱛᱟᱵᱚᱱ ᱧᱮᱞᱚᱜ ᱠᱟᱱᱟ ᱡᱟᱱᱛᱟᱲ ᱵᱩᱨᱩ, ᱟᱹᱰᱤ ᱥᱟᱺᱜᱤᱧ ᱠᱷᱚᱱ ᱠᱤᱪᱷᱩ ᱤᱧ ᱫᱮᱠᱷᱟᱣ ᱧᱚᱜ ᱟᱵᱚᱱ ᱠᱟᱱᱟ ᱛᱟᱵᱚᱱ᱾ ᱟᱨ ᱱᱚᱰᱮ ᱫᱚ ᱱᱟᱜ ᱠᱚ ᱵᱚᱸᱜᱟᱭᱟ ᱛᱟᱵᱚᱱ 4 ᱛᱟᱹᱨᱤᱠᱷ, ᱜᱟᱯᱟ ᱢᱮᱭᱟᱝ ᱥᱮᱴᱮᱨ ᱦᱩᱭᱱᱟ᱾ ᱟᱨ ᱱᱚᱜᱼᱚᱭ ᱛᱟᱨᱟ ᱛᱟᱵᱚᱱ ᱚᱸᱰᱮᱱᱟᱜ ᱜᱮᱴ ᱦᱚᱸᱵᱚᱱ ᱥᱮᱴᱮᱨ ᱩᱛᱟᱹᱨ ᱠᱮᱜᱼᱟ᱾ ᱟᱨ ᱱᱚᱛᱮ ᱠᱷᱚᱱ ᱛᱟᱵᱚᱱ ᱞᱳᱠᱮᱥᱚᱱ ᱠᱚ ᱟᱹᱰᱤ ᱪᱮᱦᱨᱟ ᱧᱮᱞᱚᱜ ᱠᱟᱱᱟ, ᱯᱷᱳᱴᱳ ᱞᱟᱹᱜᱤᱫ ᱫᱚ ᱟᱹᱰᱤ ᱵᱮᱥ᱾ ᱟᱨ ᱱᱚᱛᱮ ᱵᱳᱢᱵᱟᱭ ᱪᱷᱚᱠ ᱱᱟᱜ ᱥᱮᱴᱮᱨ ᱩᱛᱟᱹᱨ ᱠᱮᱜᱼᱟ ᱛᱟᱵᱚᱱ, ᱟᱨ ᱱᱤᱛᱚᱜ ᱞᱮ ᱟᱹᱪᱩᱨᱚᱜ ᱠᱟᱱᱟ ᱢᱮᱰᱤᱠᱮᱞ ᱥᱮᱱ᱾ ᱟᱫᱚᱢ ᱧᱮᱞᱟ ᱛᱤᱱᱟᱹᱜ ᱜᱟᱱ ᱥᱠᱩᱞ ᱠᱚ ᱵᱚᱸᱜᱟ ᱵᱟᱲᱟ ᱦᱩᱭ ᱠᱮᱜᱼᱟ ᱪᱮ ᱵᱟᱝᱟ, ᱛᱤᱱᱟᱹᱜ ᱵᱷᱤᱲ ᱵᱷᱟᱲ ᱠᱚ ᱢᱮᱱᱟᱜᱼᱟ ᱪᱮ ᱵᱟᱝᱟ᱾ ᱛᱚ ᱫᱮᱞᱟ ᱵᱚ ᱥᱮᱴᱮᱨ ᱞᱮᱱᱜᱮ ᱟᱨ ᱫᱮᱠᱷᱟᱣ ᱟᱵᱚᱱᱟ᱾ ᱟᱨ ᱛᱟᱵᱚᱱ ᱛᱚ ᱜᱟᱹᱰᱤ ᱠᱚᱞᱮ ᱟᱬᱜᱚᱭᱮᱱ ᱛᱮ ᱟᱨ ᱠᱤᱪᱷᱩ ᱞᱮ ᱵᱚᱞᱚᱱᱟᱞᱮ ᱩᱭᱦᱟᱹᱨ ᱞᱮᱫ ᱛᱟᱦᱮᱱ ᱛᱮᱞᱮ, ᱟᱨ ᱠᱩᱞᱤ ᱧᱚᱜ ᱠᱮᱫ ᱠᱚᱣᱟᱞᱮ ᱛᱟᱵᱚᱱ᱾ ᱟᱨ ᱱᱚᱰᱮ ᱱᱟᱜ ᱠᱚ ᱵᱚᱸᱜᱟ ᱵᱟᱲᱟ ᱦᱩᱭ ᱠᱮᱜᱼᱟ ᱪᱮ ᱟᱹᱣᱨᱤᱭᱟ᱾ ᱟᱨ ᱱᱚᱰᱮ ᱫᱚ ᱱᱟᱜ ᱛᱟᱵᱚᱱ ᱴᱟᱭᱤᱢ ᱠᱚᱫᱚ ᱦᱩᱭᱩᱜ ᱠᱟᱱᱟ 11ᱴᱟ, ᱟᱨ ᱵᱚᱸᱜᱟ ᱵᱟᱲᱟ ᱠᱚᱫᱚ ᱱᱟᱜ ᱟᱹᱣᱨᱤ ᱠᱚ ᱵᱚᱸᱜᱟ ᱦᱩᱭᱟ, ᱟᱨ ᱵᱚᱸᱜᱟ ᱦᱚᱸ ᱛᱟᱠᱚ ᱟᱹᱣᱨᱤ ᱠᱚ ᱵᱚᱸᱜᱟ, ᱵᱟᱢᱲᱮ ᱦᱚᱸ ᱛᱟᱠᱚ ᱟᱹᱣᱨᱤ ᱦᱤᱡᱩᱜᱼᱟ᱾ ᱟᱨ ᱛᱟᱵᱚᱱ ᱱᱚᱰᱮ ᱫᱚ ᱥᱚᱠᱛᱚ ᱠᱚ ᱪᱟᱹᱞᱩ ᱟᱠᱟᱫ ᱰᱤᱡᱮ ᱠᱚ ᱛᱟᱵᱚᱱ, ᱟᱨ ᱩᱱᱟᱹᱜ ᱵᱷᱤᱲ ᱫᱚ ᱦᱟᱸᱜ ᱛᱟᱵᱚᱱ ᱵᱟᱹᱱᱩᱜ ᱠᱚᱣᱟ᱾ ᱟᱨ ᱯᱩᱡᱟ ᱫᱤᱱ ᱫᱚ ᱚᱱᱠᱟ ᱫᱚ ᱵᱷᱤᱲ ᱵᱟᱭ ᱛᱟᱦᱮᱱᱟ, ᱪᱮᱫᱟᱜ ᱥᱮ ᱦᱟᱱᱛᱮ ᱱᱟᱛᱮ ᱠᱚ ᱪᱟᱞᱟᱜᱼᱟ ᱠᱚᱲᱟ ᱠᱚ ᱛᱟᱵᱚᱱ, ᱟᱨ ᱡᱚᱛᱚ ᱠᱚᱜᱮ ᱦᱟᱱᱟ ᱱᱚᱣᱟ ᱥᱠᱩᱞ ᱫᱟᱬᱟ ᱥᱟᱱᱟ ᱪᱮ, ᱚᱱᱟ ᱠᱷᱟᱹᱛᱤᱨ ᱡᱟᱹᱥᱛᱤ ᱵᱷᱤᱲ ᱦᱚᱸ ᱵᱟᱹᱱᱩᱜᱼᱟ᱾ ᱛᱚ ᱱᱚᱰᱮ ᱠᱷᱚᱱ ᱫᱚᱵᱚᱱ ᱤᱫᱤᱭᱟ ᱨᱤᱴᱟᱨᱱ, ᱟᱨ ᱫᱮᱞᱟ ᱵᱚ ᱥᱮᱱ ᱨᱩᱣᱟᱹᱲ ᱮᱱ ᱜᱮ ᱱᱚᱰᱮ ᱠᱷᱚᱱ ᱫᱚ᱾ ᱟᱨ ᱱᱤᱛᱚᱜ ᱫᱚ ᱥᱮᱴᱮᱨ ᱮᱱᱟ ᱡᱟᱢᱫᱟ ᱠᱚᱞᱮᱡᱽ, ᱟᱨ ᱱᱚᱣᱟ ᱡᱟᱢᱫᱟ ᱠᱚᱞᱮᱡᱽ ᱮᱱᱴᱨᱤ ᱠᱟᱹᱡ ᱞᱮ ᱢᱟᱨᱟᱣ ᱧᱚᱜ ᱠᱮᱜᱼᱟ᱾ ᱟᱨ ᱛᱟᱵᱚᱱ ᱱᱚᱰᱮ ᱠᱚᱞᱮᱡᱽ ᱠᱩᱲᱤ ᱱᱤᱛᱚᱜ ᱫᱚᱵᱚᱱ ᱧᱮᱞ ᱧᱚᱜ ᱠᱚᱣᱟ ᱛᱤᱱᱟᱹᱜ ᱥᱟᱸᱜᱮ ᱢᱮᱱᱟᱜ ᱠᱚᱣᱟ ᱠᱚᱞᱮᱡᱽ ᱠᱩᱲᱤ ᱛᱟᱵᱚᱱ ᱡᱟᱢᱫᱟ ᱨᱤᱱ᱾ ᱱᱩᱠᱩ ᱱᱟᱜ ᱥᱚᱸᱜᱮ ᱛᱟᱵᱚᱱ ᱯᱮ ᱧᱮᱞᱮᱫ ᱠᱚᱣᱟ, ᱱᱩᱠᱩ ᱫᱚ ᱴᱨᱮᱱ ᱦᱤᱡᱩᱜ ᱛᱟᱺᱜᱤ ᱨᱮᱜᱮ ᱢᱮᱱᱟᱜ ᱠᱚᱣᱟ᱾ ᱱᱚᱛᱮ ᱴᱨᱮᱱ ᱦᱚᱸ ᱛᱟᱵᱚᱱ ᱥᱮᱴᱮᱨ ᱩᱛᱟᱹᱨ ᱮᱱᱟ᱾ ᱟᱨ ᱱᱚᱛᱮ ᱠᱷᱩᱵ ᱡᱤᱞᱤᱧ ᱴᱨᱮᱱ ᱠᱟᱱᱟ ᱛᱟᱵᱚᱱ᱾ ᱟᱨ ᱱᱚᱣᱟ ᱴᱨᱮᱱ ᱫᱚ ᱵᱟᱫᱟᱢ ᱥᱮᱫ ᱛᱟᱵᱚᱱ ᱪᱟᱞᱟᱜ ᱠᱟᱱᱟ᱾ ᱟᱨ ᱟᱹᱰᱤ ᱡᱤᱞᱤᱧ ᱜᱮᱭᱟ ᱴᱨᱮᱱ ᱛᱟᱵᱚᱱ᱾ ᱟᱨ ᱴᱨᱮᱱ ᱯᱟᱨᱚᱢ ᱠᱟᱛᱮ ᱜᱮ ᱟᱞᱮ ᱦᱚᱸᱞᱮ ᱯᱟᱨᱚᱢᱚᱜᱼᱟ ᱱᱤᱛᱚᱜ ᱫᱚ᱾ ᱟᱨ ᱛᱟᱵᱚᱱ ᱱᱚᱰᱮ ᱫᱚ ᱫᱟᱜ ᱠᱮᱫ ᱛᱮ ᱥᱚᱠᱛᱚ, ᱮᱱᱠᱷᱟᱱ ᱱᱚᱰᱮ ᱞᱮ ᱩᱢᱩᱞ ᱮᱱᱟ᱾ ᱟᱨ ᱦᱮᱞᱢᱮᱴ ᱛᱟᱠᱚ ᱵᱟᱹᱪᱩᱜᱼᱟ ᱠᱚ ᱵᱟᱨᱭᱟ ᱵᱟᱭᱤᱠ ᱨᱮ, ᱮᱱᱠᱷᱟᱱ ᱞᱟᱜᱟᱣ ᱦᱚᱸ ᱵᱟᱭ ᱜᱟᱱᱚᱜᱼᱟ᱾ ᱡᱩᱫᱤ ᱫᱟᱜ ᱛᱮᱢ ᱪᱟᱞᱟᱜᱼᱟ ᱛᱟᱵᱚᱱ ᱞᱚᱦᱚᱫᱚᱜᱼᱟ, ᱮᱱᱠᱷᱟᱱ ᱦᱤᱨᱳᱜ ᱦᱚᱸ ᱵᱟᱝ ᱜᱟᱱᱚᱜᱼᱟ᱾ ᱛᱟᱵᱚᱱ ᱱᱚᱛᱮ ᱨᱮᱵᱚᱱ ᱧᱮᱞ ᱫᱟᱲᱮᱭᱟᱜ ᱠᱟᱱᱟ ᱥᱤᱱᱟᱨᱤ ᱟᱹᱰᱤ ᱪᱮᱦᱨᱟ ᱜᱮ ᱧᱮᱞᱚᱜ ᱠᱟᱱᱟ ᱛᱟᱵᱚᱱ᱾ ᱱᱚᱛᱮ ᱨᱮ ᱯᱷᱳᱴᱳ ᱞᱟᱹᱜᱤᱫ ᱫᱚ ᱮᱠ ᱱᱚᱢᱵᱚᱨ ᱡᱟᱭᱜᱟ ᱠᱟᱱᱟ ᱛᱟᱵᱚᱱ᱾ ᱟᱨ ᱱᱚᱣᱟ ᱨᱟᱥᱛᱟ ᱯᱮ ᱧᱮᱞ ᱧᱮᱞ ᱯᱮ ᱵᱩᱡᱷᱟᱹᱣᱟ, ᱱᱚᱣᱟ ᱨᱟᱥᱛᱟ ᱯᱮ ᱧᱮᱞ ᱠᱟᱜ ᱠᱷᱟᱱ ᱫᱚ ᱵᱷᱟᱹᱞᱩ ᱡᱩᱫᱤ ᱪᱟᱞᱟᱜ ᱨᱟᱥᱛᱟ ᱨᱮᱭᱟᱜ ᱡᱟᱭᱜᱟ ᱠᱟᱱᱟ᱾ ᱪᱟᱞᱟᱜ᱾ ᱟᱨ ᱱᱤᱛᱚᱜ ᱞᱳᱦᱟᱥᱤᱲᱟ ᱡᱟᱭᱜᱟ ᱱᱤᱛᱚᱜ ᱞᱮ ᱵᱚᱞᱚᱱ ᱠᱟᱱᱟ᱾ ᱱᱤᱛᱚᱜ ᱱᱚᱝᱠᱟᱛᱮ ᱪᱟᱞᱟᱣ ᱠᱟᱱᱟ ᱨᱟᱥᱛᱟ ᱞᱳᱦᱟᱥᱤᱲᱟ ᱩᱛᱟᱹᱨ᱾ ᱟᱨ ᱱᱚᱣᱟ ᱨᱮᱭᱟᱜ ᱵᱷᱤᱰᱤᱭᱳ ᱠᱳᱣᱟᱞᱤᱴᱤ ᱛᱟᱵᱚᱱ ᱯᱮ ᱧᱮᱞᱟ, ᱠᱤᱪᱷᱩ ᱜᱟᱱ ᱦᱮᱡ ᱧᱚᱜ ᱠᱟᱱᱟ, ᱵᱮᱥ ᱫᱷᱟᱨᱟ ᱠᱳᱣᱟᱞᱤᱴᱤ ᱜᱮ ᱛᱟᱵᱚᱱ᱾ ᱟᱨ ᱵᱷᱤᱰᱤᱭᱳ ᱛᱟᱵᱚᱱ ᱚᱱᱠᱟ ᱵᱟᱝ ᱦᱤᱞᱟᱹᱜ ᱠᱟᱱᱟ ᱛᱟᱵᱚᱱ ᱯᱮ ᱧᱮᱞᱟ᱾ ᱟᱨ ᱱᱚᱣᱟ ᱢᱳᱵᱟᱭᱤᱞ ᱛᱟᱵᱚᱱ ᱦᱟᱸᱜ ᱵᱷᱤᱰᱤᱭᱳ ᱠᱚᱫᱚ ᱚᱱᱠᱟ ᱛᱮᱫᱚ ᱵᱟᱝ ᱦᱤᱞᱟᱹᱜᱼᱟ ᱛᱟᱵᱚᱱ, ᱯᱩᱨᱟᱹ ᱥᱢᱩᱛᱷ ᱜᱮ ᱛᱟᱵᱚᱱ ᱪᱟᱞᱟᱜᱼᱟ, ᱜᱤᱢᱵᱟᱞ ᱴᱟᱭᱤᱯ ᱜᱤᱢᱵᱟᱞ ᱜᱮ ᱞᱟᱜᱟᱣ ᱠᱟᱱᱟ᱾ ᱟᱨ ᱱᱤᱛᱚᱜ ᱫᱚ ᱥᱠᱩᱞ ᱦᱚᱸᱞᱮ ᱥᱮᱴᱮᱨ ᱠᱮᱜᱼᱟ ᱛᱟᱵᱚᱱ, ᱟᱨ ᱥᱚᱠᱛᱚ ᱠᱚ ᱪᱟᱹᱞᱩ ᱟᱠᱟᱫ ᱥᱮᱨᱮᱧ ᱠᱚ ᱛᱟᱵᱚᱱ ᱠᱷᱟᱹᱛᱤᱨ ᱦᱟᱸᱜ ᱵᱮᱠᱜᱨᱟᱣᱩᱱᱰ ᱢᱤᱭᱩᱡᱤᱠ ᱦᱚᱸ ᱛᱟᱵᱚᱱ ᱵᱟᱹᱧ ᱟᱸᱡᱚᱢ ᱦᱚᱪᱚᱭᱮᱫ ᱵᱚᱱᱟ᱾ ᱟᱨ ᱟᱹᱰᱤ ᱥᱚᱸᱜᱮ ᱠᱚᱯᱤᱨᱟᱭᱤᱴ ᱥᱴᱨᱟᱭᱤᱠ ᱦᱚᱸ ᱛᱟᱵᱚᱱ ᱧᱟᱢᱚᱜ ᱜᱮᱭᱟ ᱱᱚᱣᱟ ᱵᱷᱤᱰᱤᱭᱳ ᱠᱚᱨᱮ ᱫᱚ, ᱟᱨ ᱚᱱᱟ ᱠᱷᱟᱹᱛᱤᱨ ᱵᱮᱠᱜᱨᱟᱣᱩᱱᱰ ᱢᱤᱭᱩᱡᱤᱠ ᱛᱟᱵᱚᱱ ᱵᱟᱹᱧ ᱮᱰᱮᱜᱼᱟ᱾ ᱟᱨ ᱱᱚᱰᱮ ᱵᱚᱱ ᱧᱮᱞ ᱫᱟᱲᱮᱭᱟᱜᱼᱟ ᱥᱠᱩᱞ ᱦᱚᱸ ᱛᱟᱵᱚᱱ ᱠᱤᱪᱷᱩ ᱱᱚᱝᱠᱟ ᱠᱚ ᱥᱟᱡᱟᱣ ᱧᱚᱜ ᱟᱠᱟᱫᱼᱟ᱾ ᱱᱚᱝᱠᱟ ᱛᱟᱵᱚᱱ ᱱᱟᱥᱮ ᱪᱷᱚᱲᱮ ᱠᱚ ᱥᱟᱡᱟᱣ ᱵᱟᱲᱟ ᱧᱚᱜ ᱠᱟᱱᱟ᱾ ᱱᱚᱛᱮ ᱨᱮ ᱦᱟᱸᱜ ᱛᱟᱵᱚᱱ ᱵᱚᱱ ᱧᱮᱞᱮ ᱠᱟᱱᱟ ᱟᱵᱚᱭᱤᱡ ᱦᱤᱨᱳ, ᱟᱨ ᱱᱚᱛᱮ ᱨᱮ ᱯᱩᱨᱟᱹ ᱩᱵ ᱠᱚ ᱠᱟᱹᱡ ᱥᱟᱡᱽ ᱵᱟᱡᱽ ᱧᱚᱜᱮᱜᱼᱟ, ᱠᱟᱹᱡ ᱯᱟᱪᱷᱮᱱ ᱵᱟᱭᱤᱠ ᱛᱮ ᱦᱤᱡᱩᱜ ᱛᱮ ᱩᱵ ᱛᱤᱧ ᱦᱟᱱᱛᱮ ᱥᱮᱱ ᱯᱟᱥᱟᱲᱮᱱᱟ ᱟᱨ ᱪᱮᱫ ᱞᱮᱠᱟᱧ ᱧᱮᱞᱚᱜ ᱠᱟᱱᱟ ᱛᱟᱵᱚᱱ᱾ ᱟᱨ ᱱᱚᱛᱮ ᱫᱚ ᱦᱩᱭᱩᱜ ᱠᱟᱱᱟ ᱠᱚᱞᱮᱡᱽ ᱠᱟᱱᱟ ᱚᱱᱟ ᱫᱚ, ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱨᱮ ᱛᱟᱵᱚᱱ ᱟᱨ ᱜᱚᱬᱮᱥ ᱯᱩᱡᱟᱹ ᱪᱟᱹᱞᱩ ᱟᱠᱟᱱ ᱜᱮᱭᱟ᱾ ᱱᱚᱛᱮ ᱨᱮ ᱧᱮᱞ ᱠᱮᱜᱼᱟ ᱵᱚᱱ ᱪᱮᱫ ᱞᱮᱠᱟ ᱜᱚᱬᱮᱥ ᱯᱩᱡᱟᱹ ᱪᱟᱹᱞᱩ ᱟᱠᱟᱱᱟ ᱛᱟᱵᱚᱱ, ᱯᱩᱨᱟᱹ ᱵᱟᱵᱲᱮ ᱠᱚ ᱦᱮᱡ ᱪᱩᱠᱟᱹᱣ ᱟᱠᱟᱱᱟ᱾ ᱥᱠᱩᱞ ᱫᱚ ᱜᱚᱬᱮᱥ ᱯᱩᱡᱟᱹ ᱫᱚ ᱱᱤᱛ ᱫᱚ ᱟᱹᱣᱨᱤᱭᱟᱜᱼᱟ, ᱱᱚᱰᱮ ᱠᱤᱱᱛᱩ ᱱᱚᱰᱮ ᱫᱚ ᱯᱩᱨᱟᱹ ᱪᱟᱹᱞᱩ ᱟᱠᱟᱱᱟ᱾ ᱟᱨ ᱱᱚᱛᱮ ᱫᱚ ᱟᱵᱚᱣᱟᱜ ᱜᱟᱰᱟ ᱠᱟᱱᱟ ᱛᱟᱵᱚᱱ, ᱱᱚᱝᱠᱟ ᱵᱩᱨᱩ ᱠᱷᱚᱱ ᱫᱟᱜ ᱟᱬᱜᱚᱱ ᱠᱟᱱᱟ, ᱱᱚᱛᱮ ᱫᱚ ᱵᱩᱨᱩ ᱨᱮᱭᱟᱜ ᱫᱟᱜ ᱠᱟᱱᱟ ᱚᱱᱟ ᱠᱚᱫᱚ᱾ ᱟᱨ ᱱᱚᱰᱮ ᱵᱚ ᱥᱮᱴᱮᱨ ᱩᱛᱟᱹᱨ ᱠᱮᱜᱼᱟ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱫᱚ ᱯᱩᱨᱟᱹ ᱡᱚᱛᱚ ᱟᱨᱟᱜ ᱜᱮᱭᱟ ᱛᱟᱵᱚᱱ, ᱫᱟᱜ ᱦᱚᱸ ᱯᱩᱨᱟᱹ ᱟᱨᱟᱜ ᱜᱮᱭᱟ ᱛᱟᱵᱚᱱ᱾ ᱟᱨ ᱱᱚᱰᱮ ᱫᱚᱵᱚᱱ ᱧᱮᱞᱮᱜᱼᱟ ᱜᱚᱰᱟ ᱠᱚ ᱛᱟᱵᱚᱱ ᱱᱚᱝᱠᱟ ᱯᱩᱨᱟᱹ ᱠᱚ ᱞᱚᱥᱚᱫ ᱪᱟᱵᱟ ᱠᱷᱟᱫᱟ ᱵᱟᱫᱟ ᱪᱟᱵᱟ ᱟᱠᱟᱜᱼᱟ ᱜᱟᱹᱰᱤ ᱛᱮᱜᱮ᱾ ᱱᱚᱛᱮ ᱫᱚ ᱱᱟᱦᱟᱜ ᱫᱟᱜ ᱠᱷᱟᱱ ᱫᱚ ᱱᱚᱝᱠᱟ ᱯᱩᱨᱟᱹ ᱠᱷᱟᱫᱟ ᱵᱟᱫᱟ ᱞᱚᱥᱚᱫᱚᱜ ᱜᱮᱭᱟ ᱛᱟᱵᱚᱱ᱾ ᱟᱨ ᱱᱚᱰᱮ ᱵᱚᱱ ᱧᱮᱞᱮᱜᱼᱟ ᱠᱚ ᱟᱹᱰᱤ ᱵᱮᱥ ᱫᱷᱟᱨᱟ ᱠᱚ ᱥᱟᱡᱟᱣ ᱟᱠᱟᱫ ᱞᱮᱠᱟ ᱧᱮᱞᱚᱜ ᱠᱟᱱᱟ᱾ ᱥᱟᱺᱜᱤᱧ ᱠᱷᱚᱱ ᱢᱟ, ᱥᱩᱨ ᱠᱷᱚᱱ ᱵᱚᱱ ᱧᱮᱞᱟ ᱪᱮᱫ ᱞᱮᱠᱟ ᱠᱚ ᱥᱟᱡᱟᱣ ᱟᱠᱟᱫᱼᱟ᱾ ᱟᱨ ᱛᱟᱵᱚᱱ ᱛᱚᱨᱟ ᱜᱟᱨᱰᱮᱱ ᱠᱚ ᱦᱮᱡ ᱧᱚᱜ ᱟᱠᱟᱱᱟ ᱠᱤᱪᱷᱩ᱾ ᱫᱮᱞᱟ ᱱᱤᱛᱚᱜ ᱫᱚ ᱠᱷᱟᱲᱜᱷᱩᱲ ᱵᱚ ᱵᱚᱞᱚ ᱞᱮᱱ ᱜᱮ᱾ ᱟᱨ ᱱᱚᱛᱮ ᱨᱮ ᱠᱚᱲᱟ ᱠᱚ ᱛᱤᱸᱜᱩ ᱟᱠᱟᱱᱟ ᱛᱟᱵᱚᱱ, ᱟᱨ ᱠᱩᱲᱤ ᱠᱚᱫᱚ ᱦᱤᱡᱩᱜ ᱠᱟᱱᱟ ᱠᱚ ᱱᱤᱛᱚᱜ ᱫᱚ ᱵᱚᱸᱜᱟ ᱞᱟᱹᱜᱤᱫ, ᱪᱮ ᱵᱚᱸᱜᱟ ᱦᱩᱭ ᱠᱮᱜᱼᱟ ᱠᱚ, ᱚᱱᱟ ᱠᱟᱛᱷᱟ ᱵᱟᱞᱮ ᱞᱟᱹᱭ ᱠᱮᱜᱼᱟ ᱟᱞᱮ ᱢᱟ᱾ ᱟᱨ ᱱᱩᱭ ᱢᱟ ᱛᱟᱵᱚᱱ ᱧᱮᱞᱮ ᱠᱟᱱᱟ ᱢᱤᱫ ᱦᱤᱨᱳ ᱨᱮᱜᱮ ᱢᱮᱱᱟᱭᱟ᱾ ᱟᱨ ᱫᱮᱞᱟ ᱱᱤᱛᱚᱜ ᱫᱚ ᱱᱟᱦᱟᱜ ᱵᱚᱞᱚᱱ ᱠᱟᱱᱟ ᱥᱠᱩᱞ ᱥᱮᱫ ᱜᱮ ᱛᱟᱵᱚᱱ᱾ ᱟᱨ ᱵᱚᱸᱜᱟ ᱫᱚ ᱦᱟᱸᱜ ᱛᱟᱵᱚᱱ ᱵᱟᱹᱧ ᱫᱮᱠᱷᱟᱣ ᱫᱟᱲᱮᱭᱟᱵᱚᱱᱟ, ᱪᱮᱫᱟᱜ ᱥᱮ ᱥᱴᱨᱟᱭᱤᱠ ᱠᱚ ᱦᱮᱡ ᱮᱢᱟᱱ, ᱱᱤᱭᱟᱹ ᱠᱚᱢᱮᱱᱴ ᱨᱮ ᱜᱟᱭᱤᱰ ᱥᱴᱨᱟᱭᱤᱠ ᱠᱚ ᱦᱮᱡ ᱮᱢᱟᱱᱚᱜᱼᱟ, ᱚᱱᱟ ᱠᱷᱟᱹᱛᱤᱨ ᱵᱚᱸᱜᱟ ᱫᱚ ᱦᱟᱸᱜ ᱛᱟᱵᱚᱱ ᱵᱟᱹᱧ ᱫᱮᱠᱷᱟᱣ᱾ ᱦᱤᱨᱳ, ᱪᱮᱫ ᱞᱮᱠᱟ? ᱞᱟᱹᱭ ᱧᱚᱜ ᱵᱤᱱ᱾ ᱟᱨ ᱟᱹᱰᱤ ᱛᱟᱜᱽᱲᱟ ᱛᱟᱵᱚᱱ ᱧᱮᱞᱚᱜ ᱠᱟᱱᱟ ᱱᱤᱛᱚᱜᱟᱜ ᱞᱳᱠᱮᱥᱚᱱ ᱥᱤᱱ ᱫᱚ᱾ ᱟᱨ ᱱᱚᱛᱮ ᱨᱮ ᱦᱩᱭᱱᱟ ᱠᱮᱢᱮᱨᱟᱢᱮᱱ᱾ ᱡᱚᱞᱫᱤ ᱯᱷᱳᱠᱟᱥ ᱠᱟᱨᱚ᱾ ᱟᱹᱰᱤ ᱛᱟᱜᱽᱲᱟ ᱧᱮᱞᱚᱜ ᱠᱟᱱᱟ ᱛᱚᱠᱷᱚᱱ ᱛᱟᱵᱚᱱ᱾ ᱟᱨ ᱦᱟᱱᱛᱮ ᱨᱮ ᱦᱟᱸᱜ ᱱᱤᱛᱚᱝ ᱢᱤᱫᱴᱟᱝ ᱢᱮᱱᱟᱜ ᱟᱠᱟᱫᱮᱭᱟ, ᱩᱱᱤ ᱫᱚ ᱟᱹᱰᱤ ᱩᱫᱟᱹᱥ ᱨᱮ ᱢᱮᱱᱟᱜᱼᱟ, ᱪᱮᱫ ᱪᱚ ᱫᱩᱠ ᱠᱟᱱᱟ ᱯᱟᱞᱮ ᱫᱚ᱾ ᱟᱨ ᱱᱚᱛᱮ ᱨᱮ ᱧᱮᱞ ᱫᱟᱲᱮᱭᱟᱜᱼᱟ ᱯᱮ ᱤᱱᱥᱴᱟᱜᱨᱟᱢ ᱨᱮ ᱦᱟᱸᱜ ᱯᱷᱳᱴᱳ᱾ ᱟᱨ ᱱᱩᱭᱟᱜ ᱵᱚᱰᱤ ᱦᱚᱸᱛᱚ ᱟᱹᱰᱤ ᱛᱟᱜᱽᱲᱟ ᱜᱮ ᱧᱮᱞᱚᱜ ᱠᱟᱱᱟ᱾ ᱡᱟᱦᱳ᱾ ᱟᱨ ᱱᱚᱛᱮ ᱫᱟᱜ ᱦᱚᱸ ᱱᱟᱦᱟᱜ ᱩᱱᱟᱹᱜ ᱦᱚᱸ ᱤᱫᱤ ᱠᱮᱜᱼᱟ ᱛᱟᱵᱚᱱ᱾ ᱱᱚᱜᱼᱚᱭ ᱛᱟᱵᱚᱱ ᱧᱮᱞᱚᱜ ᱠᱟᱱᱟ ᱫᱟᱜ ᱦᱟᱱᱛᱮ, ᱫᱟᱜ ᱫᱟᱜ ᱧᱮᱞᱚᱜ ᱠᱟᱱᱟ ᱫᱚ, ᱫᱟᱜ ᱠᱟᱱᱟ ᱥᱮ ᱪᱮᱫ ᱠᱟᱱᱟ ᱛᱟᱵᱚᱱ ᱵᱟᱵᱚ ᱞᱟᱹᱭ ᱫᱟᱲᱮᱭᱟᱜᱼᱟ ᱫᱚ᱾ ᱟᱨ ᱱᱚᱛᱮ ᱨᱮ ᱯᱩᱨᱟᱹ ᱯᱷᱳᱴᱳ ᱪᱟᱹᱞᱩ ᱠᱟᱱᱟ ᱛᱟᱵᱚᱱ ᱱᱤᱛᱚᱜ ᱫᱚ᱾ ᱱᱚᱣᱟ ᱨᱮᱭᱟᱜ ᱞᱳᱠᱮᱥᱚᱱ ᱚᱠᱟ ᱠᱟᱱᱟ? ᱞᱟᱹᱭ ᱧᱚᱜ ᱢᱮ ᱞᱳᱠᱮᱥᱚᱱ᱾ ᱠᱟᱠᱚᱨᱟᱢᱟ ᱛᱟᱞᱟ ᱨᱟᱥᱛᱟ ᱵᱚᱞ ᱮᱱᱮᱡ ᱜᱚᱰᱟ ᱯᱷᱩᱴᱵᱚᱞ ᱜᱨᱟᱣᱩᱱᱰ᱾ ᱛᱚ ᱞᱟᱹᱭ ᱟᱸᱡᱚᱢ ᱠᱮᱜᱼᱟ ᱯᱮ᱾ ᱟᱨ ᱵᱚᱸᱜᱟ ᱠᱚᱫᱚᱞᱮ ᱧᱮᱞ ᱵᱟᱲᱟ ᱠᱮᱫ ᱠᱚᱣᱟ, ᱫᱟᱬᱟ ᱵᱟᱲᱟ ᱟᱹᱜᱩ ᱧᱚᱜ ᱠᱮᱜᱼᱟ ᱞᱮ᱾ ᱟᱨ ᱪᱮᱫ ᱤᱧ ᱞᱟᱹᱭᱟ, ᱩᱱᱠᱩ ᱠᱮᱢᱮᱨᱟᱢᱮᱱ ᱠᱚ ᱛᱟᱦᱚᱞᱮ ᱠᱟᱹᱡ ᱧᱮᱞ ᱧᱚᱜ ᱠᱚᱯᱮ ᱪᱮᱫ ᱞᱮᱠᱟ ᱯᱷᱳᱴᱳᱜ ᱠᱟᱱᱟ ᱠᱚ᱾ ᱟᱹᱰᱤ ᱦᱤᱨᱳᱢ ᱧᱮᱞᱚᱜ ᱠᱟᱱᱟ ᱥᱟᱹᱨᱤᱜᱮ᱾ ᱟᱞᱚᱢ ᱨᱮᱫᱚ ᱦᱤᱨᱳ ᱤᱭᱟᱹ ᱫᱚᱢ ᱧᱟᱢ ᱜᱮᱭᱟ, ᱦᱤᱨᱳ ᱞᱟᱹᱜᱤᱫ ᱪᱟᱱᱥ ᱫᱚ᱾ ᱟᱨ ᱛᱟᱵᱚᱱ ᱱᱚᱛᱮ ᱨᱮᱵᱚᱱ ᱧᱮᱞ ᱫᱟᱲᱮᱭᱟᱜ ᱠᱟᱱᱟ, ᱧᱮᱞᱮᱫᱼᱟ ᱯᱮ ᱱᱚᱸᱰᱮ ᱫᱷᱩᱸᱜᱤᱭᱟᱹᱜ ᱠᱟᱱᱟ, ᱠᱟᱹᱡ ᱵᱚ ᱡᱩᱢ ᱧᱚᱜᱟ, ᱱᱚᱣᱟ ᱡᱟᱹᱥᱛᱤ ᱵᱟᱭ ᱡᱩᱢᱚᱜᱼᱟ ᱟᱨ ᱱᱟᱥᱮᱱᱟᱜ ᱵᱟᱭ ᱧᱮᱞ ᱴᱷᱤᱠᱚᱜ ᱠᱟᱱᱟ᱾ ᱯᱩᱨᱟᱹ ᱛᱟᱵᱚᱱ ᱨᱤᱢᱤᱞ ᱠᱚ ᱱᱚᱝᱠᱟ ᱯᱩᱨᱟᱹ ᱨᱟᱠᱟᱵ ᱟᱠᱟᱱᱟ, ᱢᱤᱫ ᱵᱟᱨ ᱫᱟᱜ ᱮ ᱧᱩᱨ ᱮᱦᱚᱵ ᱠᱮᱫ ᱜᱮᱭᱟ᱾ ᱟᱨ ᱢᱮᱫ ᱠᱚ ᱫᱟᱬᱟᱱ ᱛᱮ ᱠᱷᱚᱭᱟ ᱠᱷᱚᱭᱟ ᱜᱮ ᱛᱟᱵᱚᱱ ᱧᱮᱞᱚᱜ ᱠᱟᱱᱟ᱾ ᱟᱨ ᱱᱚᱣᱟ ᱫᱚ ᱦᱟᱸᱜ ᱢᱚᱴᱳ ᱵᱞᱚᱜ ᱠᱟᱱᱟ ᱛᱟᱵᱚᱱ, ᱵᱞᱚᱜ ᱫᱚ ᱱᱟᱜ ᱵᱟᱝ ᱠᱟᱱᱟ᱾ ᱦᱮᱸ, ᱛᱚ ᱵᱚᱱ ᱧᱮᱞ ᱫᱟᱲᱮᱭᱟᱜ ᱠᱟᱱ ᱜᱮᱭᱟᱵᱚᱱ᱾ ᱛᱮᱦᱮᱧ ᱫᱚ ᱦᱟᱸᱜ ᱜᱚᱬᱮᱥ ᱯᱩᱡᱟ ᱞᱮ ᱦᱮᱡ ᱞᱮᱱᱟ, ᱛᱮᱦᱮᱧ ᱫᱚ ᱵᱩᱫᱷᱵᱟᱨ ᱠᱟᱱᱟ᱾ ᱟᱨ ᱛᱮᱦᱮᱧᱟᱜ ᱵᱞᱚᱜᱽ ᱚᱠᱟ ᱞᱮᱠᱟ ᱦᱩᱭ ᱠᱟᱱᱟ, ᱢᱚᱴᱳ ᱵᱞᱚᱜᱽ ᱛᱟᱵᱚᱱ, ᱠᱚᱢᱮᱱᱴ ᱵᱚᱠᱥ ᱨᱮ ᱠᱚᱢᱮᱱᱴ ᱛᱮᱵᱚᱱ ᱞᱟᱹᱭ ᱢᱟ᱾ ᱟᱨ ᱱᱚᱣᱟ ᱵᱞᱚᱜᱽ ᱫᱚ ᱛᱟᱵᱚᱱ ᱦᱟᱸᱜ ᱱᱚᱛᱮ ᱨᱮᱜᱮ ᱛᱟᱵᱚᱱ ᱢᱩᱪᱟᱹᱫ ᱠᱟᱜᱼᱟ ᱵᱚᱱ᱾ ᱟᱨ ᱡᱟᱹᱥᱛᱤ ᱵᱟᱵᱚ ᱡᱤᱞᱤᱧᱟ᱾ ᱛᱚ ᱞᱟᱥᱴ ᱨᱮ ᱤᱧ ᱯᱟᱥᱴᱟ ᱥᱮᱫ ᱠᱷᱚᱱᱟᱜ ᱞᱟᱥᱟᱲᱦᱮᱫ ᱜᱚᱰ ᱡᱚᱦᱟᱨ᱾